ᱡᱟᱦᱟᱸᱭ ᱵᱚᱭᱦᱟ ᱜᱮ ᱟᱜᱟᱨ ᱵᱟᱹᱨᱭᱟᱹ ᱦᱟᱹᱴᱤᱭᱟᱹᱭ ᱦᱮᱡ ᱮᱱᱟ ᱟᱨ ᱥᱩᱠᱨᱤ ᱡᱤᱞ ᱫᱚᱠᱟᱱ ᱵᱟᱹᱨᱭᱟᱹ ᱨᱮᱭᱟᱜ ᱵᱟᱭ ᱧᱮᱞ ᱞᱮᱫᱟ, ᱛᱚ ᱵᱩᱡᱷᱟᱹᱣ ᱢᱮ ᱵᱟᱹᱨᱭᱟᱹ ᱦᱟᱹᱴᱤᱭᱟᱹ ᱨᱮᱫᱚ ᱪᱮᱫ ᱦᱚᱸ ᱵᱟᱭ ᱧᱮᱞ ᱞᱮᱫᱟ᱾ ᱟᱨ ᱠᱩᱲᱤ ᱟᱜᱟᱨ ᱵᱟᱹᱨᱭᱟᱹ ᱦᱟᱹᱴᱤᱭᱟᱹ ᱦᱮᱡ ᱞᱮᱱ ᱠᱷᱟᱡ ᱟᱨ ᱥᱨᱤᱝᱜᱟᱨ ᱫᱚᱠᱟᱱ ᱵᱟᱭ ᱧᱮᱞ ᱞᱮᱠᱷᱟᱡ, ᱵᱩᱡᱷᱟᱹᱣ ᱢᱮ ᱪᱮᱫ ᱦᱚᱸ ᱵᱟᱭ ᱧᱮᱞ ᱞᱮᱫᱟ᱾ ᱛᱚ ᱫᱟᱨᱟᱭᱟᱜ ᱵᱷᱤᱰᱤᱭᱳ ᱨᱮ ᱱᱟᱦᱟᱜ ᱠᱩᱲᱤ ᱠᱚᱣᱟᱜ ᱦᱚᱸᱧ ᱧᱮᱞ ᱦᱚᱪᱚ ᱯᱮᱭᱟ ᱪᱮᱫ ᱞᱮᱠᱟ ᱥᱨᱤᱝᱜᱟᱨ ᱥᱴᱳᱨ ᱠᱚ ᱛᱟᱦᱮᱱ ᱠᱟᱱᱟ᱾ ᱟᱨ ᱯᱨᱮᱢ ᱱᱚᱜᱚᱨ, ᱮᱭ, ᱪᱮᱫ ᱵᱚᱱ ᱢᱮᱛᱟᱜ ᱠᱟᱱᱟ? ᱠᱩᱲᱤ ᱠᱚᱣᱟᱜ ᱥᱨᱤᱝᱜᱟᱨ ᱥᱴᱳᱨ? ᱳ, ᱯᱨᱮᱢ ᱜᱟᱹᱞᱤ᱾ ᱯᱨᱮᱢ ᱜᱟᱹᱞᱤ ᱵᱟᱭ ᱧᱮᱞ ᱞᱮᱠᱷᱟᱡ ᱠᱩᱲᱤ ᱠᱚᱦᱚᱸ ᱪᱮᱫ ᱵᱟᱭ ᱧᱮᱞ ᱞᱮᱫᱟ᱾ ᱛᱚ ᱟᱨ ᱢᱩᱪᱟᱹᱫ ᱨᱮ ᱠᱚᱢᱮᱱᱴ ᱠᱟᱛᱮ ᱯᱮ ᱞᱟᱹᱭᱟᱹᱧᱟᱹ ᱪᱮᱫ ᱯᱮ ᱦᱩᱫᱤᱥᱟ ᱪᱮᱫ ᱵᱟᱝᱟ᱾ ᱱᱚᱣᱟ ᱤᱧ ᱛᱟᱭᱱᱚᱢ ᱥᱮᱫ ᱯᱮ ᱧᱮᱞ ᱧᱟᱢᱮᱫ, ᱱᱚᱣᱟ ᱫᱚ ᱠᱟᱱᱟ ᱥᱩᱠᱨᱤ ᱡᱤᱞ ᱦᱟᱹᱴᱤᱭᱟᱹ ᱨᱮᱭᱟᱜ ᱜᱟᱹᱞᱤ᱾ ᱟᱨ ᱱᱚᱸᱰᱮ ᱜᱮ ᱧᱟᱢᱚᱜᱼᱟ ᱡᱟᱫᱟ ᱥᱮ ᱡᱟᱫᱟ ᱥᱩᱠᱨᱤ ᱡᱤᱞ᱾ ᱛᱚ ᱫᱮᱞᱟ ᱧᱮᱞᱟᱵᱚᱱ ᱛᱤᱱᱟᱹᱜ ᱜᱟᱱ ᱥᱩᱠᱨᱤ ᱡᱤᱞ ᱫᱚᱠᱟᱱ ᱠᱚ ᱟᱹᱜᱩ ᱟᱠᱟᱫᱼᱟ ᱛᱮᱦᱮᱧ, ᱟᱨ ᱪᱮᱫ ᱞᱮᱠᱟ ᱵᱷᱟᱣ ᱠᱚ ᱟᱹᱠᱷᱨᱤᱧ ᱮᱫᱟ, ᱵᱷᱟᱣ ᱦᱚᱸᱵᱚᱱ ᱠᱩᱞᱤ ᱠᱚᱣᱟ, ᱟᱨ ᱪᱮᱫ ᱪᱮᱫ ᱞᱮᱠᱟᱱ ᱦᱚᱲ ᱠᱚ ᱠᱤᱨᱤᱧ ᱮᱫᱟ, ᱚᱱᱟ ᱦᱚᱸᱠᱚ ᱧᱮᱞᱚᱜᱼᱟ ᱱᱟᱦᱟᱜ ᱱᱚᱣᱟ ᱵᱷᱤᱰᱤᱭᱳ ᱨᱮᱜᱮ᱾ ᱟᱨ ᱛᱮᱦᱮᱧ ᱫᱚ ᱦᱟᱹᱴᱤᱭᱟᱹ ᱨᱮᱭᱟᱜ ᱡᱚᱱᱥᱚᱝᱠᱷᱟ ᱛᱷᱚᱲᱟ ᱠᱚᱢ ᱜᱮᱭᱟ, ᱦᱚᱲ ᱩᱱᱟᱹᱜ ᱵᱟᱠᱚ ᱦᱮᱡ ᱟᱠᱟᱱᱟ, ᱢᱮᱱᱠᱷᱟᱱ ᱥᱩᱠᱨᱤ ᱡᱤᱞ ᱫᱚ ᱰᱷᱮᱨ ᱠᱚ ᱟᱹᱜᱩ ᱟᱠᱟᱫᱼᱟ᱾ ᱱᱚᱜᱼᱚ ᱱᱟᱛᱮ ᱯᱮ ᱧᱮᱞᱟ, ᱟᱨ ᱢᱩᱪᱟᱹᱫ ᱨᱮ ᱱᱟᱦᱟᱜ ᱵᱚᱱ ᱧᱮᱞᱟ ᱪᱮᱫ ᱞᱮᱠᱟ ᱠᱚ ᱤᱥᱤᱱ ᱮᱫᱟ, ᱚᱱᱟ ᱦᱚᱸ᱾ ᱱᱟᱛᱮ ᱦᱚᱸ ᱢᱮᱱᱟᱜᱼᱟ ᱥᱩᱠᱨᱤ ᱡᱤᱞ ᱫᱚᱠᱟᱱ, ᱟᱨ ᱟᱭᱢᱟ ᱟᱭᱢᱟ ᱫᱚᱠᱟᱱ ᱢᱮᱱᱟᱜᱼᱟ ᱥᱩᱠᱨᱤ ᱡᱤᱞ ᱨᱮᱭᱟᱜ, ᱟᱭᱢᱟ ᱩᱛᱟᱹᱨ᱾ ᱱᱚᱜᱼᱚ ᱱᱤᱭᱟᱹ ᱠᱚᱨᱮ ᱯᱮ ᱧᱮᱞ ᱫᱟᱲᱮᱭᱟᱜᱼᱟ᱾ ᱱᱚᱜᱼᱚ ᱱᱚᱣᱟ ᱱᱟᱠᱷᱟ, ᱟᱨᱦᱚᱸ ᱱᱚᱣᱟ ᱱᱟᱠᱷᱟ᱾ ᱥᱩᱨᱮᱥ, ᱚᱠᱟ ᱥᱮᱫ? ᱦᱮᱸ, ᱱᱚᱛᱮ ᱞᱟᱦᱟ ᱥᱮᱫ᱾ ᱞᱟᱦᱟ ᱥᱮᱫ ᱞᱤᱧ ᱪᱟᱞᱟᱜᱼᱟ᱾ ᱱᱚᱣᱟ ᱱᱟᱠᱷᱟ ᱦᱚᱸ, ᱱᱚᱛᱮ ᱫᱚᱠᱚ ᱤᱥᱤᱱ ᱵᱟᱲᱟᱭᱮᱫᱟ᱾ ᱤᱥᱤᱱ ᱦᱚᱸᱵᱚᱱ ᱧᱮᱞ ᱠᱚᱣᱟ ᱱᱟᱦᱟᱜ, ᱞᱟᱦᱟ ᱫᱚᱠᱟᱱ ᱵᱚᱱ ᱧᱮᱞ ᱞᱟᱹᱜᱤᱫ ᱡᱤᱞ ᱛᱤᱱᱟᱹᱜ ᱜᱟᱱ ᱠᱚ ᱟᱹᱜᱩ ᱠᱟᱜᱼᱟ᱾ ᱱᱚᱜᱼᱚ ᱱᱚᱸᱰᱮ ᱦᱚᱸ ᱢᱮᱱᱟᱜᱼᱟ, ᱟᱨ ᱟᱭᱢᱟ ᱟᱭᱢᱟ᱾ ᱱᱚᱣᱟ ᱱᱟᱠᱷᱟ ᱛᱮᱦᱚᱸ ᱮᱠᱮᱱ ᱡᱤᱞ ᱫᱚᱠᱟᱱ ᱜᱮ ᱦᱮᱱᱟᱜᱼᱟ᱾ ᱧᱮᱞ ᱯᱮ, ᱯᱩᱨᱟᱹ ᱟᱹᱰᱤ, ᱢᱟᱱᱮ, ᱥᱚᱱᱤᱪᱟᱨ ᱫᱤᱱ ᱫᱚ ᱟᱹᱰᱤ ᱡᱟᱹᱥᱛᱤ ᱡᱤᱞ ᱫᱚᱠᱟᱱ ᱛᱟᱦᱮᱱ ᱠᱟᱱᱟ᱾ ᱟᱨ ᱱᱤᱭᱟᱹ ᱵᱳᱨᱤᱭᱳ ᱠᱷᱚᱱ ᱯᱟᱥᱮᱨ ᱯᱟᱥᱮᱨ 30 ᱠᱤᱞᱳᱢᱤᱴᱟᱨ ᱵᱮᱲᱦᱟᱭ ᱛᱮᱱ ᱦᱚᱲ ᱫᱚ ᱱᱚᱸᱰᱮ ᱠᱚ ᱦᱤᱡᱩᱜ ᱠᱟᱱᱟ᱾ ᱡᱟᱹᱥᱛᱤ ᱪᱮᱫ ᱞᱟᱹᱜᱤᱫ ᱠᱚ ᱦᱤᱡᱩᱜᱼᱟ? ᱠᱚᱲᱟ ᱠᱚᱫᱚ ᱥᱩᱠᱨᱤ ᱡᱤᱞ ᱡᱚᱢ, ᱟᱨ ᱠᱩᱲᱤ ᱠᱚᱫᱚ ᱥᱤᱝᱜᱟᱨ ᱨᱮᱭᱟᱜ ᱥᱟᱢᱟᱱ ᱠᱤᱨᱤᱧ᱾ ᱥᱤᱝᱜᱟᱨ ᱵᱟᱞᱟ ᱫᱚᱠᱟᱱ ᱧᱮᱞ ᱦᱚᱪᱚ ᱯᱮᱭᱟ ᱱᱟᱦᱟᱜ᱾ ᱱᱤᱭᱟᱹ ᱠᱚᱨᱮ ᱫᱚ ᱡᱚᱛᱚ ᱜᱮ ᱥᱩᱠᱨᱤ ᱡᱤᱞ ᱫᱚᱠᱟᱱ ᱠᱟᱱᱟ᱾ ᱱᱮᱛᱮ, ᱟᱨ ᱛᱤᱱᱟᱹᱜ ᱞᱟᱦᱟ ᱥᱮᱫ ᱯᱮ ᱧᱮᱞ ᱧᱟᱢ ᱮᱫᱟ, ᱦᱟᱱᱛᱮ ᱦᱚᱲ ᱠᱚ ᱪᱟᱞᱟᱣ ᱤᱫᱤ ᱠᱟᱱᱟ, ᱚᱱᱛᱮ ᱞᱟᱜᱽ ᱵᱷᱟᱜᱽ 100 ᱜᱚᱴᱮᱡ ᱜᱟᱱ ᱫᱚᱠᱟᱱ ᱦᱮᱱᱟᱜᱼᱟ᱾ ᱫᱮᱞᱟ, ᱧᱮᱞ ᱯᱩᱨᱟᱹᱣ ᱞᱮᱜᱮ ᱵᱚᱱ ᱩᱥᱟᱹᱨᱟ ᱩᱥᱟᱹᱨᱟ ᱛᱮ᱾ ᱱᱚᱸᱰᱮ ᱫᱚᱠᱚ ᱠᱩᱴᱤ ᱴᱷᱤᱠ ᱠᱟᱫᱟ, ᱵᱟᱥ ᱠᱤᱨᱤᱧ ᱜᱮ ᱵᱟᱹᱠᱤᱭᱟ᱾ ᱟᱞᱮ ᱥᱮᱱᱟᱜ ᱫᱚ ᱱᱚᱝᱠᱟ ᱠᱚ ᱟᱹᱠᱷᱨᱤᱧᱟ, ᱟᱫᱚᱢ ᱟᱫᱚᱢ ᱥᱮᱫ ᱢᱟᱢ ᱵᱩᱡᱷᱟᱹᱣ ᱠᱟᱜ, ᱮᱭᱥᱮ ᱜᱮ ᱩᱵ ᱥᱮᱞᱮᱫ ᱠᱚ ᱟᱹᱠᱷᱨᱤᱧᱟ, ᱱᱚᱛᱮ ᱩᱵ ᱠᱚᱫᱚ ᱠᱚ ᱡᱮᱨᱮᱫ ᱪᱟᱵᱟᱭᱟ᱾ ᱮᱠᱫᱚᱢ ᱯᱷᱨᱮᱥ ᱯᱷᱨᱮᱥ ᱡᱤᱞ᱾ ᱡᱟᱦᱟᱸᱭ ᱵᱟᱹᱨᱭᱟᱹ ᱦᱟᱹᱴᱤᱭᱟᱹ ᱯᱮ ᱦᱤᱡᱩᱜ ᱠᱷᱟᱡ ᱡᱤᱞ ᱡᱚᱢ, ᱛᱚ ᱦᱮᱡ ᱫᱟᱲᱮᱭᱟᱜᱼᱟ ᱯᱮ᱾ ᱥᱚᱱᱤᱪᱟᱨ ᱫᱤᱱ ᱦᱤᱡᱩᱜ ᱛᱟᱵᱚᱱ ᱯᱮ᱾ ᱱᱚᱸᱰᱮ ᱦᱚᱸ ᱢᱮᱱᱟᱜᱼᱟ, ᱧᱮᱞ ᱯᱮ, ᱧᱮᱞ ᱯᱮ᱾ ᱛᱤᱱᱟᱹᱜ ᱰᱷᱮᱨ ᱰᱷᱮᱨ ᱡᱤᱞ᱾ ᱟᱨ ᱥᱩᱨ ᱧᱚᱜ ᱠᱷᱚᱱ ᱧᱮᱞ ᱦᱚᱪᱚ ᱯᱮᱭᱟ, ᱧᱮᱞ ᱯᱮ᱾ ᱥᱩᱨᱮᱥᱮ ᱨᱚᱲ ᱮᱫᱟ, ᱱᱚᱣᱟ ᱫᱚ ᱟᱛᱟ ᱟᱨ ᱨᱟᱯᱟᱜ, ᱭᱟᱱᱤ ᱪᱟᱠᱷᱱᱟ ᱛᱮᱜᱮ ᱪᱟᱵᱟᱜᱼᱟ ᱡᱚᱛᱚ ᱡᱤᱞ᱾ ᱟᱹᱰᱤ ᱠᱚᱢ ᱚᱲᱟᱜ ᱫᱚᱠᱚ ᱤᱫᱤ ᱛᱤᱭᱟᱹᱜᱟ᱾ ᱱᱚᱝᱠᱟ ᱰᱷᱩᱭ ᱰᱷᱩᱭ ᱠᱚ ᱥᱟᱢᱟᱜ ᱮᱫᱟ᱾ ᱟᱨ ᱯᱮ ᱧᱮᱞ ᱫᱟᱲᱮᱭᱟᱜᱼᱟ, ᱚᱸᱰᱮ ᱥᱩᱠᱨᱤ ᱡᱤᱞ ᱠᱚ ᱟᱛᱟᱭᱮᱫᱟ᱾ ᱧᱮᱞ ᱯᱮ, ᱦᱟᱱᱛᱮ ᱢᱤᱫᱴᱟᱝ ᱵᱚᱭᱦᱟ ᱢᱮᱱᱟᱭᱟ, ᱢᱚᱥᱞᱟᱭ ᱢᱤᱞᱟᱹᱣ ᱮᱫᱟ, ᱟᱨ ᱱᱚᱛᱮ ᱫᱚ ᱟᱛᱟᱜ ᱠᱟᱱᱟ᱾ ᱧᱮᱞ ᱯᱮ ᱛᱷᱚᱲᱟ᱾ ᱟᱨ ᱥᱟᱵᱥᱠᱨᱟᱭᱵᱟᱨ ᱠᱚ ᱦᱤᱡᱩᱜ ᱯᱮ ᱱᱚᱰᱮ ᱡᱤᱞ ᱟᱛᱟ ᱦᱚᱪᱚᱭ ᱞᱟᱹᱜᱤᱫ᱾ ᱚᱠᱚᱭ ᱵᱟᱨᱦᱮ ᱠᱷᱚᱡ ᱠᱟᱱᱟ ᱯᱮ? ᱥᱩᱨᱮᱥᱮ ᱢᱮᱱᱫᱟ, ᱠᱷᱚᱨᱪᱟ ᱫᱚ ᱟᱹᱞᱤᱧᱟᱜ, ᱟᱯᱮ ᱥᱟᱵᱥᱠᱨᱟᱭᱵᱟᱨ ᱞᱟᱹᱭᱚᱜ ᱯᱮ ᱟᱨ ᱦᱤᱡᱩᱜ ᱯᱮ᱾ ᱱᱚᱜᱼᱚᱭ ᱱᱚᱝᱠᱟ ᱟᱛᱟ ᱦᱩᱭᱩᱜ ᱠᱟᱱᱟ᱾ ᱭᱟᱱᱤ ᱠᱟᱨᱤᱵ ᱠᱟᱨᱤᱵ ᱟᱭᱢᱟ ᱫᱚᱠᱟᱱ ᱢᱮᱱᱟᱜᱼᱟ ᱱᱚᱝᱠᱟ ᱟᱛᱟᱭ ᱞᱟᱹᱜᱤᱫ, 20-25 ᱫᱚᱠᱟᱱ ᱢᱮᱱᱟᱜᱼᱟ᱾ ᱛᱤᱱᱟᱹᱜ ᱢᱚᱡᱽ ᱠᱚ ᱟᱛᱟᱭᱮᱫᱟ, ᱧᱮᱞ ᱛᱟᱵᱚᱱ ᱯᱮ᱾ ᱥᱩᱨ ᱠᱷᱚᱱ ᱧᱮᱞ ᱦᱚᱪᱚ ᱯᱮᱭᱟ᱾ ᱟᱨ ᱱᱚᱝᱠᱟ ᱠᱚ ᱟᱛᱟᱭᱮᱫᱟ᱾ ᱟᱨ ᱦᱟᱱᱟᱴᱟᱜ ᱨᱮᱫᱚ ᱚᱱᱮ ᱱᱤᱛ ᱵᱷᱚᱨᱟᱣ ᱠᱮᱫ, ᱚᱱᱟ ᱨᱮᱫᱚ ᱵᱟᱥ ᱜᱷᱟᱱᱴᱟ ᱦᱩᱭᱩᱜᱼᱟ᱾ ᱧᱮᱞ ᱛᱟᱵᱚᱱ ᱯᱮ, ᱱᱚᱜᱼᱚᱭ ᱱᱚᱝᱠᱟ᱾ ᱟᱨ ᱱᱚᱣᱟᱴᱟᱜ ᱨᱮᱫᱚ ᱟᱛᱟ᱾ ᱟᱨ ᱟᱵᱚᱨᱮᱱ ᱵᱚᱭᱦᱟ ᱟᱹᱰᱤ ᱯᱷᱩᱨᱛᱤ ᱟᱛᱟᱭᱮᱫᱟ, ᱧᱮᱞᱮ ᱯᱮ, ᱮᱠᱫᱚᱢ ᱮᱠᱥᱯᱤᱨᱤᱭᱮᱱᱥ᱾ ᱟᱨ ᱧᱮᱞ ᱛᱟᱵᱚᱱ ᱯᱮ ᱛᱤᱱᱟᱹᱜ ᱪᱮᱦᱨᱟ ᱠᱚ ᱟᱛᱟᱭᱮᱫᱟ᱾ ᱟᱨ ᱮᱴᱟᱜ ᱫᱚᱠᱟᱱ ᱥᱮᱫ ᱵᱚᱱ ᱧᱮᱞᱟ᱾ ᱟᱨ ᱟᱛᱟ ᱤᱥᱤᱱ ᱠᱟᱛᱮ ᱚᱠᱟ ᱴᱷᱮᱡ ᱠᱚ ᱫᱚᱦᱚ ᱠᱟᱜᱼᱟ ᱥᱮ ᱵᱟᱝ, ᱚᱱᱟ ᱦᱚᱸᱵᱚᱱ ᱧᱮᱞ ᱠᱮᱭᱟ᱾ ᱟᱨ ᱱᱚᱰᱮ ᱧᱮᱞ ᱛᱟᱵᱚᱱ ᱯᱮ ᱪᱮᱫ ᱞᱮᱠᱟ ᱫᱩᱦᱟᱹᱜ ᱠᱟᱱᱟ᱾ ᱡᱚᱛᱚ ᱠᱷᱚᱡ ᱥᱤᱵᱤᱞᱟᱜ ᱫᱚ ᱱᱚᱰᱮ ᱜᱮ ᱵᱮᱱᱟᱜ ᱠᱟᱱᱟ᱾ ᱧᱮᱞ ᱛᱟᱵᱚᱱ ᱯᱮ ᱛᱤᱱᱟᱹᱜ ᱢᱚᱡᱽ᱾ ᱟᱨ ᱱᱚᱛᱮ ᱢᱚᱥᱞᱟ ᱠᱚ ᱫᱚᱦᱚ ᱵᱟᱲᱟ ᱠᱟᱜᱼᱟ, ᱮᱠᱫᱚᱢ ᱵᱟᱲᱦᱤᱭᱟ ᱵᱟᱲᱦᱤᱭᱟ ᱢᱚᱥᱞᱟ᱾ हंस दीजिए एक बार, आप तो चेहरा ढक रहे। Welcome my folks. बोल दीजिए, सब्सक्राइब कर दीजिए। बेल आइकन जरूर सब्सक्राइब कीजिए। यूट्यूब चैनल क्या नाम है? संथाल इन्फॉर्मेशन, बहुत लंबा नाम है। इन्फॉर्मेशन। हाँ, ठीक है। चालनी में बन रहा है, देखिए। हाँ, बहुत अच्छा। अब देखिए कितना, वो तो भाग रहा है। ये देखिए कितना अच्छा। हाँ, और जो यहाँ बनता है, भैया है, इसको भी ध्यान दे दीजिए जाके। ᱱᱚᱰᱮ ᱚᱠᱟ ᱠᱚ ᱵᱮᱱᱟᱜ ᱠᱟᱱᱟ, ᱚᱱᱟ ᱫᱚ ᱦᱟᱱᱮ ᱦᱟᱸᱰᱮ ᱠᱷᱟᱯᱚᱛᱚᱜ ᱠᱟᱱᱟ᱾ ᱢᱟ ᱦᱳ, ᱨᱟᱠᱟᱵ ᱯᱮ ᱩᱥᱟᱹᱨᱟ᱾ ᱛᱤᱱᱟᱹᱜ ᱱᱚᱰᱮ ᱵᱮᱱᱟᱜ ᱠᱟᱱᱟ ᱛᱚᱨ, ᱱᱚᱰᱮ ᱛᱤᱱᱟᱹᱜ ᱵᱮᱱᱟᱜ ᱠᱟᱱᱟ, ᱱᱚᱣᱟ ᱮᱠᱫᱚᱢ ᱠᱚᱭᱞᱟ ᱫᱷᱩᱣᱟᱹ ᱞᱮᱠᱟ, ᱚᱱᱟ ᱫᱚ ᱡᱚᱛᱚ ᱦᱟᱱᱮ ᱦᱟᱱᱠᱟ ᱪᱟᱞᱟᱣ ᱪᱟᱵᱟᱜ ᱠᱟᱱᱟ᱾ ᱚᱱᱟ ᱛᱮᱜᱮ ᱮᱱᱟᱱ ᱨᱤᱧ ᱢᱮᱱ ᱠᱮᱫᱟ, ᱱᱚᱣᱟ ᱦᱟᱹᱴᱭᱟᱹ ᱨᱮᱭᱟᱜ ᱡᱤᱞ ᱫᱚ ᱡᱟᱫᱟ ᱫᱚ ᱱᱚᱰᱮ ᱜᱮ ᱪᱟᱵᱟᱜ ᱠᱟᱱᱟ, ᱚᱲᱟᱜ ᱫᱚ ᱠᱚᱢ ᱜᱮᱠᱚ ᱤᱫᱤᱭᱮᱫᱟ᱾ ᱟᱨ ᱛᱤᱱᱟᱹᱜ ᱫᱷᱩᱣᱟᱹᱜ ᱠᱟᱱᱟ, ᱧᱮᱞ ᱫᱟᱲᱮᱭᱟᱜ ᱠᱟᱱᱟ, ᱟᱹᱰᱤ ᱵᱟᱹᱲᱤᱡ᱾ ᱟᱨ ᱱᱚᱰᱮ ᱯᱮ ᱧᱮᱞ ᱧᱟᱢ ᱮᱫᱟ, ᱱᱚᱰᱮ ᱫᱚ ᱠᱟᱱᱟ ᱯᱟᱹᱨᱣᱟᱹ ᱫᱚᱠᱟᱱ, ᱵᱳᱨᱤᱭᱳ ᱰᱟᱠ ᱵᱟᱝᱞᱟ᱾ ᱡᱟᱦᱟᱸ ᱛᱤ ᱨᱮᱜᱮ ᱡᱟᱦᱟᱸᱭᱮᱢ ᱞᱟᱹᱭ ᱠᱷᱟᱱ ᱵᱳᱨᱤᱭᱳ ᱰᱟᱠ ᱵᱟᱝᱞᱟ ᱨᱮᱧ ᱵᱚᱞᱚ ᱞᱮᱱᱟ, ᱛᱚᱭ ᱵᱩᱡᱷᱟᱹᱣᱟ ᱩᱱᱤ ᱫᱚ ᱯᱟᱹᱨᱣᱟᱹ ᱧᱩ ᱜᱮ ᱵᱚᱞᱚ ᱞᱮᱱᱟ᱾ ᱯᱩᱨᱟᱹ ᱥᱮ ᱯᱩᱨᱟᱹ ᱛᱤᱱᱟᱹᱜ ᱢᱟᱨᱟᱝ ᱮᱨᱤᱭᱟ ᱧᱮᱞᱚᱜ ᱠᱟᱱᱟ, ᱩᱱᱟᱹᱜ ᱢᱟᱨᱟᱝ ᱛᱮ ᱯᱟᱹᱨᱣᱟᱹ ᱫᱚᱠᱟᱱ ᱢᱮᱱᱟᱜᱼᱟ᱾ ᱧᱮᱞ ᱛᱟᱵᱚᱱ ᱯᱮ᱾ ᱟᱨ ᱚᱸᱰᱮ ᱥᱩᱠᱨᱤ ᱡᱤᱞᱤᱧ ᱧᱮᱞ ᱦᱚᱪᱚ ᱠᱮᱫ ᱯᱮᱭᱟ ᱛᱚ, ᱚᱱᱟ ᱠᱚᱫᱚ ᱱᱚᱰᱮ ᱜᱮ ᱟᱹᱜᱩ ᱠᱟᱛᱮ ᱠᱚ ᱡᱚᱢ ᱮᱫᱟ᱾ ᱧᱮᱞ ᱯᱮ, ᱛᱤᱱᱟᱹᱜ ᱰᱷᱮᱨ ᱯᱟᱹᱨᱣᱟᱹ ᱫᱚᱠᱟᱱ᱾ ᱪᱩᱯᱪᱟᱯ ᱵᱚᱱ ᱥᱩᱨ ᱪᱟᱞᱟᱜᱼᱟ, ᱦᱮᱸ, ᱵᱟᱵᱚᱱ ᱡᱟᱦᱟᱱᱟᱜ ᱵᱚᱱ ᱢᱮᱛᱟ ᱠᱚᱣᱟ᱾ ᱱᱚᱰᱮ ᱛᱷᱚᱲᱟ ᱠᱷᱟᱛᱟᱨᱱᱟᱠ ᱠᱷᱟᱛᱟᱨᱱᱟᱠ ᱦᱚᱲ ᱦᱚᱸᱠᱚ ᱛᱟᱦᱮᱱ ᱠᱟᱱᱟ, ᱚᱠᱚᱭ ᱫᱚ ᱡᱟᱦᱟᱱᱟᱜ ᱠᱚ ᱢᱚᱱᱮ ᱫᱟᱲᱮᱭᱟᱜᱼᱟ᱾ ᱚᱱᱟ ᱤᱭᱟᱹᱛᱮ ᱠᱷᱟᱹᱞᱤ ᱵᱚᱱ ᱛᱟᱵ ᱪᱟᱞᱟᱜᱼᱟ ᱱᱟᱦᱟᱜ, ᱴᱷᱤᱠ ᱜᱮᱭᱟ? ᱧᱮᱞ ᱤᱫᱤ ᱯᱮ᱾ ᱛᱤᱱᱟᱹᱜ ᱱᱚᱛᱮ ᱯᱮ ᱧᱮᱞ ᱧᱟᱢᱟ, ᱜᱚᱴᱟ ᱜᱮ ᱯᱟᱹᱨᱣᱟᱹ ᱫᱚᱠᱟᱱ ᱢᱮᱱᱟᱜᱼᱟ᱾ ᱪᱟᱨᱚ ᱵᱟᱜᱟᱞ, ᱪᱟᱨᱚ ᱵᱟᱜᱟᱞ, ᱜᱚᱴᱟ ᱥᱮᱫ ᱧᱮᱞ ᱛᱟᱵᱚᱱ ᱯᱮ᱾ ᱟᱨ ᱵᱷᱟᱜᱮ ᱵᱷᱟᱜᱮ ᱦᱚᱲ ᱱᱚᱰᱮ ᱦᱟᱺᱰᱤ ᱧᱩ ᱠᱚ ᱦᱤᱡᱩᱜᱼᱟ᱾ ᱥᱩᱠᱨᱤ ᱡᱤᱞ ᱪᱟᱠᱷᱱᱟ ᱟᱨ ᱦᱟᱺᱰᱤ ᱧᱩ, ᱭᱟᱱᱤ ᱢᱟᱛᱠᱚᱢ ᱯᱟᱹᱨᱣᱟᱹ᱾ ᱟᱨ ᱡᱩᱫᱤ ᱢᱟᱛᱠᱚᱢ ᱯᱟᱹᱨᱣᱟᱹ ᱵᱟᱝ ᱠᱷᱟᱡ ᱫᱚ ᱴᱩᱠᱩᱡ ᱦᱟᱺᱰᱤ ᱦᱚᱸ ᱧᱟᱢᱚᱜᱼᱟ᱾ ᱵᱟᱥ, ᱴᱩᱠᱩᱡ ᱦᱟᱺᱰᱤ ᱨᱮᱱ ᱫᱚ ᱛᱷᱚᱲᱟ ᱜᱟᱱ ᱪᱟᱠᱷᱱᱟ ᱡᱩᱫᱟᱹ ᱧᱚᱜ ᱜᱮᱭᱟ᱾ ᱴᱩᱠᱩᱡ ᱦᱟᱺᱰᱤ ᱵᱟᱞᱟ ᱪᱟᱠᱷᱱᱟ ᱫᱚ ᱱᱚᱜᱼᱚᱭ ᱱᱚᱣᱟ ᱱᱟᱠᱷᱟ ᱫᱚ ᱡᱚᱛᱚ ᱴᱩᱠᱩᱡ ᱦᱟᱺᱰᱤ ᱠᱟᱱᱟ᱾ ᱚᱱᱛᱮ ᱵᱚᱱ ᱨᱟᱠᱟᱵᱚᱜᱼᱟ ᱱᱟᱦᱟᱜ, ᱫᱮᱭᱟ ᱟᱠᱟᱫ ᱠᱚ, ᱥᱟᱢᱟᱝ ᱥᱮᱫ ᱵᱚᱱ ᱪᱟᱞᱟᱜᱼᱟ᱾ ᱱᱚᱣᱟ ᱫᱚ ᱦᱩᱭᱱᱟ ᱪᱟᱠᱷᱱᱟ᱾ ᱟᱨ ᱱᱚᱣᱟ ᱫᱚ ᱪᱟᱠᱷᱱᱟ ᱦᱩᱭᱱᱟ, ᱪᱟᱠᱷᱱᱟ᱾ ᱴᱩᱠᱩᱡ ᱦᱟᱺᱰᱤ ᱟᱨ ᱛᱟᱹᱲᱤ ᱞᱟᱹᱜᱤᱫ ᱠᱟᱱᱟ᱾ ᱴᱩᱠᱩᱡ ᱦᱟᱺᱰᱤ ᱛᱟᱹᱲᱤ ᱥᱯᱮᱥᱟᱞ᱾ ᱟᱨ ᱦᱟᱱᱛᱮ ᱢᱮᱱᱟᱜᱼᱟ, ᱚᱱᱟ ᱫᱚ ᱠᱟᱱᱟ, ᱮᱱᱟᱱ ᱵᱚᱱ ᱧᱮᱞ ᱠᱮᱫ ᱥᱩᱠᱨᱤ ᱡᱤᱞ, ᱚᱱᱟ ᱫᱚ ᱯᱟᱹᱨᱣᱟᱹ ᱥᱯᱮᱥᱟᱞ ᱛᱟᱦᱮᱸ ᱠᱟᱱᱟ᱾ ᱱᱚᱣᱟ ᱠᱚᱨᱮ ᱫᱚ ᱴᱩᱠᱩᱡ ᱦᱟᱺᱰᱤ ᱟᱨ ᱛᱟᱹᱲᱤ ᱥᱯᱮᱥᱟᱞ᱾ ᱱᱚᱜᱼᱚ ᱱᱚᱰᱮ ᱢᱤᱫᱴᱟᱝ ᱴᱩᱠᱩᱡ ᱦᱟᱺᱰᱤ ᱟᱨ ᱛᱟᱹᱲᱤ ᱥᱯᱮᱥᱟᱞ ᱪᱟᱠᱷᱱᱟ᱾ ᱟᱭᱢᱟ ᱪᱟᱠᱷᱱᱟ ᱫᱚᱠᱟᱱ ᱠᱚ ᱢᱮᱱᱟᱜᱼᱟ᱾ ᱟᱨ ᱥᱟᱶᱛᱮ ᱧᱮᱞ ᱫᱟᱲᱮ ᱯᱮ ᱛᱤᱱᱟᱹᱜ ᱛᱤᱱᱟᱹᱜ ᱦᱚᱲ ᱦᱟᱺᱰᱤ ᱧᱩ ᱠᱚ ᱦᱮᱡ ᱠᱟᱱᱟ᱾ ᱫᱮᱞᱟ ᱫᱚᱠᱟᱱ ᱵᱚᱱ ᱧᱮᱞ ᱞᱮᱜᱮ ᱮᱦᱚᱵ ᱠᱷᱚᱱ, ᱦᱮᱸ᱾ PCC, PCC ᱛᱮᱵᱚᱱ ᱪᱟᱞᱟᱜᱼᱟ, ᱮᱠᱫᱚᱢ ᱱᱚᱝᱠᱟ ᱱᱚᱝᱠᱟ ᱛᱮᱵᱚᱱ ᱪᱟᱞᱟᱜᱼᱟ ᱦᱟᱸᱰᱮ ᱦᱟᱹᱵᱤᱡ᱾ ᱟᱨ ᱫᱚᱠᱟᱱ ᱵᱚᱱ ᱧᱮᱞᱟ ᱛᱤᱱᱟᱹᱜ ᱛᱤᱱᱟᱹᱜ ᱦᱚᱲ ᱠᱚ ᱦᱮᱡ ᱠᱟᱱᱟ᱾ ᱛᱚ ᱧᱮᱞ ᱠᱮᱫᱟ ᱯᱮ, ᱱᱚᱜᱼᱚᱭ ᱱᱚᱝᱠᱟ ᱵᱳᱨᱤᱭᱳ ᱨᱮᱭᱟᱜ ᱦᱟᱴ ᱠᱚᱫᱚ ᱧᱮᱞᱚᱜᱼᱟ, ᱯᱟᱹᱨᱣᱟᱹ ᱫᱚᱠᱟᱱ ᱠᱚᱫᱚ᱾ ᱟᱨ ᱯᱩᱨᱟᱹ ᱵᱟᱝ ᱧᱮᱞ ᱦᱚᱪᱚ ᱯᱮ ᱨᱮᱭᱟᱜ ᱢᱤᱫᱴᱟᱝ ᱠᱟᱨᱚᱱ ᱛᱟᱦᱮᱸ ᱠᱟᱱᱟ, ᱱᱚᱸᱰᱮ ᱫᱚ ᱟᱭᱢᱟ ᱞᱮᱠᱟᱱ ᱦᱚᱲ ᱠᱚ ᱧᱟᱢᱚᱜᱼᱟ ᱛᱚ, ᱟᱫᱚᱢ ᱫᱚ ᱵᱩᱞ ᱦᱚᱲ ᱠᱚ ᱧᱟᱢᱚᱜᱼᱟ, ᱟᱫᱚᱢ ᱫᱚ ᱤᱭᱟᱹ ᱞᱮᱠᱟ, ᱛᱚ ᱢᱳᱵᱟᱭᱤᱞ ᱥᱚᱸᱜᱮ ᱦᱚᱸᱠᱚ ᱪᱷᱮᱲᱪᱷᱟᱲᱟ, ᱚᱱᱟ ᱤᱭᱟᱹᱛᱮ ᱯᱩᱨᱟᱹ ᱫᱚ ᱠᱮᱢᱮᱨᱟ ᱫᱚ ᱵᱟᱹᱧ ᱠᱮᱢᱮᱨᱟ ᱫᱟᱲᱮᱭᱟᱫᱟ᱾ ᱵᱟᱥ ᱛᱤᱱᱟᱹᱜ ᱧᱮᱞ ᱧᱟᱢ ᱠᱮᱫᱟ ᱤᱱᱟᱹᱧ ᱩᱫᱩᱜ ᱟᱫ ᱯᱮᱭᱟ᱾ ᱛᱚ ᱧᱟᱯᱟᱢ ᱵᱚᱱ ᱦᱟᱸᱜ ᱟᱨᱦᱚᱸ ᱫᱟᱨᱟᱭ ᱠᱟᱱ ᱵᱷᱤᱰᱤᱭᱳ ᱨᱮ᱾